ᱢᱚᱛᱚ ᱨᱟᱠᱟᱵ ᱦᱚᱪᱚᱭᱮᱢ, ᱵᱤᱴᱤ ᱢᱚᱛᱚ᱾ ᱵᱤᱴᱤ ᱢᱚᱛᱚ ᱫᱚ ᱵᱟᱝ᱾ ᱦᱳᱭ, ᱤᱧ ᱫᱚ ᱟᱞᱚᱢ ᱨᱟᱠᱟᱵ ᱦᱚᱪᱚᱧᱟ᱾ ᱟᱢ ᱫᱚ ᱵᱟᱹᱧ ᱧᱮᱞ ᱧᱟᱢ ᱦᱚᱪᱚᱭᱮᱫ ᱢᱮᱭᱟ᱾ ᱥᱮᱛᱟᱜ ᱡᱚᱦᱟᱨ᱾ ᱡᱚᱦᱟᱨ ᱥᱟᱱᱟᱢ ᱠᱚ, ᱥᱮᱛᱟᱜ ᱡᱚᱦᱟᱨ, ᱜᱩᱰ ᱢᱚᱨᱱᱤᱝ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭ ᱫᱟᱹᱧ ᱟᱯᱮ ᱥᱟᱱᱟᱢ ᱠᱚ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱟᱨ ᱛᱚᱵᱮ ᱜᱟᱛᱮ ᱠᱚ, ᱛᱮᱦᱮᱧ ᱫᱚ ᱥᱮᱛᱟᱜ ᱟᱞᱮ ᱚᱲᱟᱜ ᱞᱮ ᱦᱮᱡ ᱠᱟᱱᱟ ᱞᱮ᱾ ᱫᱟᱬᱟᱱ ᱞᱮ ᱦᱮᱡ ᱮᱱᱟ, ᱛᱮᱦᱮᱧ ᱥᱮᱛᱟᱜ ᱠᱟᱱᱟ, ᱱᱚᱜᱼᱚᱭ ᱠᱚ ᱠᱩᱲᱦᱟᱹ ᱵᱟᱲᱟᱣ ᱠᱟᱜᱼᱟ, ᱧᱮᱞ ᱯᱮ ᱦᱟᱱᱮ ᱠᱚ᱾ ᱟᱨ ᱩᱱᱠᱩ ᱚᱸᱰᱮ ᱨᱚᱠᱚᱡ, ᱤᱧ ᱦᱚᱯᱚᱱ ᱫᱚ ᱨᱚᱠᱚᱡ ᱮ ᱦᱚᱴᱚᱨᱮᱫ ᱠᱚᱣᱟ᱾ ᱨᱚᱠᱚᱡ ᱦᱚᱴᱚᱨ, ᱚᱠᱚᱭ ᱦᱚᱸ ᱵᱟᱝ᱾ ᱟᱨ ᱱᱩᱭ ᱫᱚ ᱤᱧ ᱢᱟᱨᱟᱝ ᱫᱤᱫᱤ ᱠᱟᱱᱟᱭ᱾ ᱛᱟᱲᱟᱢ ᱫᱟᱭ ᱱᱮᱛᱟᱨ ᱫᱚ᱾ ᱱᱩᱭ ᱦᱤᱨᱤ ᱞᱮ ᱦᱮᱡ ᱞᱮᱱᱟ ᱢᱤᱫ ᱫᱷᱟᱣ, ᱩᱱ ᱥᱚᱢᱚᱭ ᱵᱟᱭ ᱛᱟᱲᱟᱢ ᱫᱟᱲᱮᱭᱟᱜ ᱠᱟᱱ ᱛᱟᱦᱮᱱᱟ᱾ ᱛᱚ ᱛᱤᱱᱟᱹᱜ ᱢᱚᱡᱽ ᱛᱟᱲᱟᱢ ᱫᱟᱭ᱾ ᱢᱟᱥᱮ ᱱᱚᱝᱠᱟᱭ ᱢᱮ, ᱦᱟᱭ᱾ ᱦᱟᱭ᱾ ᱚᱠᱚᱭ ᱠᱟᱱᱟᱭ ᱜᱤᱫᱽᱨᱟᱹ? ᱵᱷᱤᱰᱤᱭᱳᱧ ᱵᱮᱱᱟᱣ ᱮᱫᱟ᱾ ᱚ ᱦᱚᱸ᱾ ᱞᱟᱸᱫᱟᱭ ᱫᱟᱭ᱾ ᱟᱨ ᱱᱩᱭ ᱚᱠᱚᱭ ᱠᱟᱱᱟᱭ ᱱᱩᱭ? ᱦᱚᱸ, ᱱᱩᱭ ᱦᱟᱱᱛᱮ ᱠᱷᱚᱡ ᱫᱟᱜ ᱟᱹᱜᱩᱭᱮᱫ ᱛᱟᱞᱮᱭᱟ᱾ ᱥᱮᱛᱟᱜ ᱠᱟᱱᱟ, ᱨᱚᱯ ᱨᱚᱯ ᱵᱚᱦᱚᱜ ᱠᱚ᱾ ᱱᱚᱜᱼᱚᱭ ᱵᱤᱴᱤ ᱞᱟᱹᱜᱤᱫ ᱱᱚᱜᱼᱚᱭ᱾ ᱟᱨᱮ ᱵᱟᱵᱟ ᱨᱮ, ᱱᱚᱜᱼᱚᱭ ᱵᱤᱴᱤ ᱞᱟᱹᱜᱤᱫ ᱜᱮ ᱦᱟᱛᱟᱣ ᱟᱹᱜᱩ ᱠᱮᱫᱟᱭ᱾ ᱦᱮᱸ, ᱟᱹᱰᱤ ᱢᱚᱡᱽ, ᱢᱚᱡᱽ᱾ ᱟᱨ ᱯᱩᱸᱰ ᱜᱮ? ᱵᱤᱴᱤ ᱞᱟᱹᱜᱤᱫ᱾ ᱵᱟᱨ ᱡᱟᱭᱜᱟ᱾ ᱵᱟᱨ ᱡᱟᱭᱜᱟ ᱡᱟᱦᱟᱸᱴᱟᱜ ᱜᱮ᱾ ᱱᱤᱭᱟᱹᱴᱟᱜ᱾ ᱟᱹᱰᱤ ᱢᱚᱡᱽ ᱱᱚᱣᱟᱴᱟᱜ᱾ ᱱᱤᱭᱟᱹ ᱯᱩᱸᱰᱟᱜ ᱫᱚ ᱚᱱᱮ ᱯᱩᱸᱰ ᱟᱝᱨᱚᱯ ᱦᱚᱨᱚᱜ ᱡᱚᱠᱷᱮᱡ ᱟᱹᱰᱤ ᱢᱚᱡᱽ᱾ ᱜᱤᱫᱽᱨᱟᱹᱣᱟᱜ ᱫᱚ ᱱᱚᱜᱼᱚ ᱱᱚᱝᱠᱟᱱᱟᱜ᱾ ᱴᱷᱤᱠ ᱜᱮᱭᱟ, ᱟᱡ ᱠᱩᱥᱤ, ᱤᱧ ᱠᱩᱥᱤ ᱵᱟᱭ ᱟᱹᱭᱠᱟᱹᱣ ᱮᱫᱟ᱾ ᱟᱢ ᱟᱫᱚ ᱵᱟᱨᱛᱷᱰᱮ ᱣᱟᱞᱟ ᱫᱚ ᱱᱚᱝᱠᱟ ᱜᱮ ᱴᱷᱤᱠᱚᱜᱼᱟ᱾ ᱦᱮᱸ, ᱵᱟᱝ, ᱵᱟᱨᱛᱷᱰᱮ ᱫᱚ ᱱᱚᱝᱠᱟᱱᱟᱜ ᱜᱮ ᱴᱷᱤᱠᱚᱜᱼᱟ᱾ ᱦᱳᱣᱟᱭᱤᱴ ᱫᱚ, ᱦᱳᱣᱟᱭᱤᱴᱟᱜ ᱢᱟ, ᱦᱚᱸ, ᱚᱱᱟᱴᱟᱜ ᱦᱮᱱᱟᱜᱼᱟ, ᱦᱳᱣᱟᱭᱤᱴ ᱦᱳᱣᱟᱭᱤᱴ ᱧᱚᱜ ᱜᱮᱛᱟᱭᱟ᱾ ᱟᱪᱪᱷᱟ, ᱪᱩᱲᱤ᱾ ᱢᱚᱡᱽ ᱜᱮ ᱢᱟᱨᱟᱝ ᱧᱚᱜ ᱟᱹᱜᱩ ᱠᱟᱜ ᱵᱟᱪᱷᱟᱣ ᱠᱟᱜ᱾ ᱢᱚᱡᱽ ᱜᱮ ᱵᱟᱲᱟᱭ᱾ ᱟᱨ ᱱᱤᱛᱚᱜ ᱤᱧ ᱠᱟᱠᱩ ᱠᱟᱱᱟ᱾ ᱟᱨ, ᱮᱭ, ᱯᱟᱨᱠᱚᱢ ᱨᱮ ᱟᱞᱚᱢ ᱫᱚᱱᱟ ᱱᱩ, ᱦᱮᱸ, ᱢᱟᱢᱟ ᱵᱟᱭ ᱦᱤᱡᱩᱜ ᱠᱟᱱᱟ, ᱦᱟᱱᱛᱮ ᱠᱷᱚᱡ ᱫᱟᱞᱮᱫ ᱢᱮᱭᱟ᱾ ᱦᱚᱨᱚᱜ ᱢᱮ ᱪᱩᱲᱤ, ᱦᱚᱨᱚᱜ ᱢᱮ, ᱦᱚᱨᱚᱜ ᱢᱮ ᱪᱩᱲᱤ᱾ ᱦᱚᱨᱚᱜ ᱢᱮ᱾ ᱱᱤᱛᱚᱜ ᱫᱚ ᱵᱟᱭ ᱦᱚᱨᱚᱜᱟ᱾ ᱵᱟᱭ ᱦᱚᱨᱚᱜᱟ ᱱᱤᱛᱚᱜ ᱫᱚ᱾ ᱢᱚᱡᱽ ᱜᱮ ᱧᱮᱞᱚᱜ ᱠᱟᱱᱟ᱾ ᱦᱮᱸ᱾ ᱩᱱᱤ ᱢᱟᱨᱟᱝ ᱜᱮᱭ ᱦᱟᱛᱟᱣ ᱠᱟᱜᱼᱟ, ᱦᱮᱸ᱾ ᱦᱮᱸ, ᱜᱤᱫᱽᱨᱟᱹ, ᱤᱱᱟᱹ ᱵᱮᱛᱷᱟ ᱵᱟᱭ ᱦᱩᱭᱩᱜ ᱛᱤᱧᱟᱹ, ᱴᱷᱤᱠ? ᱡᱟᱦᱟᱸ ᱜᱮ ᱵᱟᱝ ᱠᱩᱥᱤ ᱟᱹᱜᱩ ᱢᱮ᱾ ᱮ ᱵᱮᱴᱟ᱾ ᱵᱟᱭ ᱜᱮ ᱢᱚᱡᱽ ᱜᱮ ᱵᱟᱭ ᱜᱮ᱾ ᱵᱤᱥ ᱛᱮ ᱢᱮᱱ ᱠᱷᱟᱱ᱾ ᱦᱮᱸ, ᱦᱮᱸ᱾ ᱟᱹᱜᱩᱭᱮᱱ ᱜᱮ, ᱠᱩᱥᱤᱭᱮᱱᱟ ᱵᱚᱞᱮ ᱤᱧ ᱦᱚᱸ᱾ ᱢᱚᱡᱽ ᱜᱮ᱾ ᱢᱤᱫ ᱜᱷᱟᱹᱲᱤ ᱦᱚᱨᱚᱜ ᱠᱟᱛᱮ᱾ ᱜᱤᱫᱽᱨᱟᱹ ᱵᱤᱴᱤ ᱢᱚᱡᱽ ᱜᱮ, ᱵᱟᱝ? ᱦᱤᱡᱩᱜ ᱛᱟᱭ ᱜᱮᱭᱟ? ᱦᱤᱡᱩᱜ ᱛᱟᱭ ᱜᱮᱭᱟ, ᱢᱟᱨᱟᱝ ᱜᱮ᱾ ᱴᱷᱤᱠ ᱤᱧ ᱠᱩᱥᱤ ᱞᱟᱹᱜᱤᱫ ᱛᱮ᱾ ᱡᱟᱸᱜᱟ ᱦᱟᱹᱥᱩ ᱫᱤᱧ ᱠᱟᱱᱟ᱾ ᱨᱚᱠᱚᱡ ᱟᱹᱰᱤ ᱢᱚᱡᱽ, ᱟᱹᱰᱤ ᱟᱭᱢᱟ ᱢᱮᱱᱠᱷᱟᱱ ᱚᱣᱟᱨ ᱟᱹᱜᱩ ᱠᱮᱫ ᱠᱚᱣᱟ᱾ ᱤᱧ ᱡᱚᱢ ᱠᱮᱫᱟ ᱨᱚᱠᱚᱡ ᱫᱚ ᱵᱟᱝ ᱡᱤᱞ ᱠᱚ ᱡᱚᱢ᱾ ᱦᱮᱸ, ᱴᱷᱤᱠ ᱜᱮᱭᱟ, ᱨᱚᱠᱚᱡ ᱫᱚ᱾ ᱞᱟᱦᱟ ᱛᱮ ᱤᱧ ᱫᱚᱧ ᱡᱚᱢ ᱞᱮᱫ ᱠᱚᱣᱟ᱾ ᱞᱟᱦᱟ ᱛᱮ ᱵᱟᱹᱧ ᱡᱚᱢ ᱠᱟᱫᱟ, ᱞᱟᱦᱟ ᱛᱮᱧ ᱡᱚᱢ᱾ ᱫᱚ ᱵᱟᱹᱧ ᱨᱟᱠᱟᱵᱟ, ᱟᱢ ᱦᱚᱪᱚᱢ ᱨᱟᱠᱟᱵᱚᱜ ᱜᱮ᱾ ᱤᱧ ᱫᱚ ᱟᱞᱚᱢ ᱨᱟᱠᱟᱵ ᱠᱤᱧᱟ, ᱱᱩᱭ ᱢᱚᱛᱚ ᱞᱟᱛᱟᱨ ᱱᱚᱝᱠᱟ ᱧᱚᱜ᱾ ᱵᱤᱴᱤ ᱢᱚᱛᱚ ᱨᱟᱠᱟᱵ ᱦᱚᱪᱚᱭᱮᱢ, ᱵᱤᱴᱤ ᱢᱚᱛᱚ᱾ ᱵᱤᱴᱤ ᱢᱚᱛᱚ ᱫᱚ ᱵᱟᱝ᱾ ᱦᱳᱭ, ᱤᱧ ᱫᱚ ᱟᱞᱚᱢ ᱨᱟᱠᱟᱵ ᱦᱚᱪᱚᱧᱟ᱾ ᱟᱢ ᱫᱚ ᱵᱟᱹᱧ ᱧᱮᱞ ᱧᱟᱢ ᱦᱚᱪᱚᱭᱮᱫ ᱢᱮᱭᱟ᱾ ᱦᱟᱱᱛᱮ ᱠᱷᱚᱱ ᱫᱚᱢᱮ ᱛᱟᱲᱟᱢ ᱟᱹᱜᱩ ᱠᱮᱫᱟ᱾ ᱚᱱᱮ ᱢᱚᱡᱟ ᱵᱷᱩᱜᱟᱹᱜ ᱮᱱ ᱛᱟᱦᱮᱱᱮ᱾ ᱵᱷᱩᱜᱟᱹᱜ ᱮᱱ ᱛᱟᱭᱟ ᱚᱸᱰᱮ ᱫᱚ ᱠᱟᱰᱟ ᱠᱟᱰᱟ ᱛᱮ᱾ ᱪᱚᱞᱚ᱾ ᱪᱚᱞᱚ, ᱪᱚᱞᱚ, ᱪᱚᱞᱚ᱾ ᱦᱮᱸ, ᱪᱚᱞᱚ, ᱢᱟᱢᱩ᱾ ᱪᱚᱞᱚ, ᱪᱚᱞᱚ, ᱪᱚᱞᱚ᱾ उधर से तो बढ़िया चल के आई। ᱵᱚᱛᱚᱨᱚᱜ ᱠᱟᱱᱟ᱾ ᱠᱚᱭᱚᱜ ᱵᱟᱲᱟᱭᱮᱫᱟ, ᱡᱟᱹᱱᱤᱡ ᱤᱧ ᱫᱚ ᱡᱩᱫᱟᱹ ᱧᱚᱜ ᱜᱤᱧ ᱟᱹᱭᱠᱟᱹᱣ ᱮᱫᱟ᱾ ᱪᱚᱞᱚ, ᱪᱚᱞᱚ ᱵᱤᱴᱤ᱾ ᱵᱟᱹᱧ ᱟᱹᱜᱩᱭᱟ᱾ ᱟᱫᱚ ᱵᱟᱝ ᱨᱮᱭᱟᱲ ᱞᱮᱫ ᱢᱮ ᱱᱩᱠᱩ ᱨᱚᱠᱚᱡ ᱚᱣᱟᱨ ᱡᱚᱠᱷᱟᱡ? ᱩᱱᱠᱩ ᱧᱮᱞ ᱠᱚᱯᱮ ᱜᱟᱛᱮ ᱠᱚ, ᱨᱚᱠᱚᱡ ᱠᱚ ᱚᱣᱟᱨ ᱟᱹᱜᱩ ᱟᱠᱟᱫ ᱠᱚᱣᱟ᱾ ᱜᱟᱰᱟ, ᱢᱟᱨᱟᱝ ᱥᱚᱰᱚᱜ ᱠᱷᱚᱡ ᱦᱟᱝ? ᱨᱚᱠᱚᱡ ᱠᱟᱱᱟ ᱠᱚ, ᱛᱤᱱᱟᱹᱜ ᱢᱚᱡᱽ ᱢᱚᱡᱽ ᱨᱚᱠᱚᱡ᱾ ᱟᱫᱚ ᱢᱮᱱᱟ ᱠᱚ ᱞᱟᱦᱟ ᱨᱮᱢ ᱛᱤᱠᱤ ᱠᱟᱠᱚ ᱠᱷᱟᱡ ᱫᱚ ᱡᱤᱞ ᱵᱚᱞᱚᱜ ᱛᱟᱠᱚᱣᱟ᱾ ᱵᱟᱝ, ᱵᱟᱝ ᱵᱚᱞᱚᱜ ᱛᱟᱠᱚᱣᱟ᱾ ᱵᱟᱝ ᱵᱚᱞᱚᱜ ᱛᱟᱠᱚᱣᱟ? ᱛᱤᱠᱤ ᱫᱚᱦᱚ ᱠᱚ ᱜᱮᱪᱚ ᱴᱷᱤᱠ ᱜᱮ᱾ ᱦᱚᱸ᱾ ᱤᱱᱠᱟ ᱛᱮᱠᱚ ᱛᱟᱦᱮᱱ ᱠᱷᱟᱡ ᱵᱚᱞᱚᱜ᱾ ᱨᱚᱠᱚᱡ ᱞᱮ ᱩᱛᱩ ᱠᱚᱣᱟ ᱛᱮᱦᱮᱧ ᱫᱚ᱾ ᱨᱚᱠᱚᱡ ᱡᱤᱞ᱾ ᱟᱭᱢᱟ ᱫᱤᱱ ᱵᱟᱫ ᱨᱚᱠᱚᱡ ᱡᱤᱞᱤᱧ ᱡᱚᱢ ᱮᱫᱟ᱾ ᱟᱞᱮ ᱢᱟ ᱠᱟᱡᱟᱠ ᱞᱮ ᱡᱚᱢ ᱟᱹᱰᱤ ᱫᱤᱱ ᱫᱚ ᱚᱲᱟᱜ ᱥᱮᱫ ᱫᱚ ᱨᱚᱠᱚᱡ ᱟᱞᱟᱝ ᱪᱟᱞᱟᱜ ᱠᱟᱱ ᱛᱟᱦᱮᱱᱟ᱾ ᱦᱟᱸᱫᱤ᱾ ᱦᱮᱸ᱾ ᱩᱱᱤ ᱫᱚ ᱤᱧ ᱦᱚᱯᱚᱱ ᱫᱤᱫᱤ ᱠᱟᱱᱟᱭ᱾ ᱤᱧ ᱢᱮᱱᱮᱫ ᱠᱟᱱ ᱜᱮ, ᱫᱤᱫᱤ ᱛᱟᱠᱚ ᱵᱟᱠᱚ ᱟᱨ ᱱᱤᱭᱟᱹ ᱫᱚ ᱤᱧ ᱜᱚᱜᱚ᱾ ᱟᱹᱠᱤᱱ ᱰᱟᱝᱨᱟ ᱞᱮ ᱠᱷᱩᱱᱴᱟᱹᱣ ᱠᱟᱜ ᱠᱤᱱᱟ ᱛᱮᱠᱚ᱾ ᱟᱨ ᱱᱚᱛᱮ ᱫᱚ ᱟᱹᱰᱤ ᱢᱚᱡᱽ ᱧᱮᱞᱚᱜ ᱠᱟᱱᱟ ᱥᱮᱛᱟᱜ ᱨᱮ, ᱚᱱᱠᱟ ᱧᱮᱞᱚᱜ ᱠᱟᱱᱟ᱾ ᱚᱸᱰᱮ ᱦᱩᱲᱩ ᱠᱚᱠᱚ ᱚᱱᱮ ᱚᱱᱠᱟ ᱵᱟᱲᱟᱣ ᱠᱟᱜᱼᱟ, ᱚᱱᱮ ᱛᱷᱚᱲᱟ ᱛᱷᱚᱲᱟ ᱧᱮᱞᱚᱜ ᱠᱟᱱᱟ ᱚᱱᱮ᱾ ᱟᱨ ᱦᱟᱱᱟ ᱫᱚ ᱯᱟᱛᱷᱨᱟ ᱟᱹᱛᱩ ᱠᱟᱱᱟ᱾ ᱧᱮᱞ ᱯᱮ ᱜᱟᱛᱮ ᱠᱚ, ᱩᱱᱤ ᱦᱟᱺᱰᱤ ᱪᱟᱸᱫᱩ᱾ ᱨᱚᱱ ᱢᱚᱛᱞᱚᱵ ᱠᱩᱲᱦᱟᱹ ᱠᱩᱲᱦᱟᱹᱣ ᱠᱟᱜᱼᱟᱭ᱾ ᱱᱩᱠᱩ ᱪᱤᱞᱤ ᱠᱟᱱᱟ ᱠᱚ ᱵᱮᱴᱟ? ᱞᱟᱹᱭ ᱠᱚᱢ ᱥᱮ᱾ ᱞᱟᱹᱭ ᱠᱚᱢ, ᱞᱟᱹᱭ ᱠᱚᱢ᱾ ᱞᱟᱹᱭ ᱠᱚᱢ᱾ ᱱᱟᱹᱭ᱾ ᱨᱚᱠᱚᱡ ᱩᱛᱩ᱾ ᱨᱚᱠᱚᱡ᱾ ᱩᱱᱤ ᱫᱚ ᱛᱟᱞᱟ ᱫᱤᱠ ᱠᱟᱱ ᱛᱟᱞᱮᱭᱟᱭ᱾ ᱚᱱᱠᱟᱭ ᱢᱮ ᱨᱚᱠᱚᱡ᱾ ᱨᱚᱠᱚᱡ᱾ ᱱᱚᱰᱮ ᱟᱹᱰᱤ ᱢᱚᱡᱽ ᱫᱤᱱ ᱠᱟᱞᱚᱢ ᱤᱧ ᱵᱟᱵᱟᱭ ᱨᱚᱦᱚᱭ ᱞᱮᱫᱟ, ᱱᱮᱥ ᱫᱚ ᱵᱟᱭ ᱨᱚᱦᱚᱭ ᱫᱟᱲᱮᱭᱟᱫᱟ ᱵᱮᱪᱟᱨᱟ᱾ ᱮᱴᱮᱫ ᱫᱚ ᱤᱱᱠᱟ ᱜᱮ ᱦᱮᱱᱟᱜᱼᱟ, ᱛᱤᱱᱟᱹᱜ ᱢᱚᱡᱽ᱾ ᱠᱮᱴᱮᱡ ᱢᱟ ᱠᱮᱴᱮᱡ ᱜᱮ, ᱠᱮᱴᱮᱡ ᱜᱮ᱾ ᱟᱫᱚ ᱩᱱ ᱥᱚᱢᱚᱭ ᱚᱱᱮ ᱱᱟᱰᱟ ᱥᱤ ᱛᱟᱦᱮᱱᱟ ᱜᱚ, ᱠᱷᱟᱡ ᱟᱹᱰᱤ ᱢᱚᱡᱽ ᱦᱩᱭᱩᱜ ᱠᱟᱱ ᱛᱟᱦᱮᱱᱟ ᱱᱚᱰᱮ᱾ ᱧᱮᱞ ᱯᱮ ᱜᱟᱛᱮ ᱠᱚ᱾ ᱚᱠᱟᱨᱮ ᱫᱟᱹᱛᱟᱹᱱᱤ ᱱᱚᱛᱮ ᱨᱮ ᱢᱮᱱᱮᱫ ᱠᱟᱱ? ᱦᱚᱸ, ᱱᱚᱰᱮ᱾ ᱤᱧ ᱢᱟ ᱟᱨᱦᱚᱸ ᱫᱟᱹᱛᱟᱹᱱᱤ ᱥᱮᱸᱫᱽᱨᱟᱧ ᱪᱟᱞᱟᱣ ᱦᱚᱸ ᱚᱲᱟᱜ ᱥᱮᱫ᱾ ᱦᱚᱸ, ᱚᱸᱰᱮ ᱫᱟᱹᱛᱟᱹᱱᱤ᱾ ᱟᱭ ᱜᱚᱭᱚ᱾ हम दतुआन कर रहे हैं। हम तुम तो देख रहे हैं। देख रहे हैं, हाँ। हाँ। जाओ, ब्रश करो तुम भी। ना। काटो, काटो, दांत से काटो। दांत से? हाँ। हाँ, हाँ। उधर, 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 उधर जा। ᱡᱚᱛᱚᱱᱤᱡ ᱠᱟᱹᱱᱟᱹᱧ ᱜᱟᱛᱮ ᱠᱚ᱾ ᱟᱨ ᱵᱟᱹᱵᱩ ᱦᱚᱸ ᱡᱚᱛᱚᱱᱤᱡ ᱞᱟᱹᱜᱤᱫ ᱦᱚᱸ᱾ तुम उलट गया। यहाँ गुड हाय करो तो। हाय। गुड मॉर्निंग बोलो। Good morning. हाँ, और क्या? ओके। बोलो बढ़िया से। ᱫᱟᱹᱛᱟᱹᱱᱤᱜ ᱠᱟᱱᱟᱞᱤᱧ ᱵᱟᱹᱵᱩ ᱛᱟᱹᱞᱤᱧ᱾ ᱵᱟᱹᱵᱩ ᱛᱟᱹᱞᱤᱧ ᱦᱮᱸᱫᱮ ᱠᱮᱫᱟ᱾ ᱪᱮᱫ ᱱᱟᱹᱲᱤ ᱠᱟᱱᱟ, ᱧᱮᱞ ᱯᱮ ᱜᱟᱛᱮ ᱠᱚ, ᱚᱱᱟ ᱪᱮᱫ ᱱᱟᱹᱲᱤ ᱠᱟᱱᱟ ᱚᱱᱟ? जल्दी ब्रश करो, देखो मामू क्या खा रहा। ᱴᱷᱤᱠ ᱜᱮᱭᱟ, ᱜᱟᱛᱮ ᱠᱚ, ᱫᱟᱹᱛᱟᱹᱱᱤ ᱵᱟᱲᱟ ᱞᱮᱱ ᱜᱮᱞᱮ᱾